ᱛᱮᱦᱮᱧ ᱫᱚ ᱫᱟᱲᱮᱜᱮ ᱫᱷᱚᱱ ᱜᱟᱭᱟᱱ ᱯᱩᱛᱷᱤ ᱠᱷᱚᱱ 24 ᱡᱚᱠᱷᱮᱡ ᱵᱚᱱ ᱧᱮᱞᱟ᱾ ᱱᱚᱣᱟ ᱫᱟᱲᱮᱜᱮ ᱫᱷᱚᱱ ᱜᱟᱭᱟᱱ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱥᱚᱫᱚᱨ ᱟᱠᱟᱫᱼᱟ᱾ ᱱᱚᱣᱟ ᱫᱚ ᱥᱟᱱᱛᱟᱲᱤ ᱮᱡᱩᱠᱮᱥᱚᱱ ᱥᱤᱞᱟᱵᱚᱥ ᱨᱮᱦᱚᱸ ᱢᱮᱱᱟᱜ ᱟᱠᱟᱫᱼᱟ᱾ ᱚᱱᱟ ᱠᱷᱟᱹᱛᱤᱨ ᱛᱮ ᱱᱚᱰᱮ ᱫᱚ ᱯᱟᱹᱴᱷᱩᱣᱟᱹ ᱠᱚ ᱜᱚᱲᱚ ᱟᱠᱚ ᱫᱤᱥᱟᱹ ᱠᱟᱛᱮ ᱜᱤᱧ ᱞᱟᱹᱭ ᱥᱚᱫᱚᱨ ᱟᱵᱚ ᱠᱟᱱᱟ᱾ ᱫᱮᱞᱟ ᱮᱱᱠᱷᱟᱱ ᱚᱱᱟ ᱵᱚᱱ ᱟᱸᱡᱚᱢᱟ, 24 ᱡᱚᱠᱷᱮᱡ ᱨᱮ ᱪᱮᱫ ᱚᱞ ᱟᱠᱟᱱᱟ᱾ ᱡᱷᱮᱸᱴ ᱵᱚᱸᱜᱟ᱾ ᱥᱤᱸᱜᱟᱹᱲ ᱡᱚᱦᱚᱜ ᱫᱤᱱᱩ ᱚᱲᱟᱜ ᱯᱤᱸᱰᱟᱹ ᱨᱮ ᱰᱤᱵᱨᱤ ᱡᱩᱞᱩᱜ ᱠᱟᱱᱟ᱾ ᱫᱤᱱᱩ ᱫᱚ ᱨᱟᱪᱟᱨᱮ ᱢᱤᱫᱴᱟᱝ ᱯᱟᱨᱠᱚᱢ ᱨᱮ ᱫᱩᱲᱩᱵ ᱟᱠᱟᱱᱟ ᱟᱨ ᱟᱡ ᱟᱭᱳ ᱫᱚ ᱫᱟᱱᱟᱝ ᱧᱚᱜ ᱨᱮ ᱰᱷᱤᱝᱠᱤ ᱢᱮᱞᱟ ᱨᱮᱭ ᱜᱤᱛᱤᱡ ᱟᱠᱟᱱᱟ ᱩᱱ ᱡᱚᱦᱚᱜ᱾ ᱫᱤᱱᱩ: ᱩᱦᱩᱸ, ᱱᱚᱰᱮ ᱛᱟᱦᱮᱱ ᱫᱚ ᱵᱟᱝ ᱴᱷᱤᱠᱚᱜ ᱠᱟᱱ ᱜᱮᱭᱟ᱾ ᱟᱭᱳ, ᱟᱭᱳ, ᱡᱟᱹᱯᱤᱫ ᱠᱮᱜ ᱟᱢ? ᱵᱤᱠᱤ, ᱫᱟᱱᱟᱝ ᱠᱷᱚᱱ ᱜᱮ: ᱦᱮᱸ, ᱡᱟᱹᱯᱤᱫ ᱜᱚᱫᱮᱜ ᱟᱹᱧ᱾ ᱫᱤᱱᱩ: ᱤᱧ ᱫᱚ ᱜᱟᱯᱟ ᱟᱬᱜᱟᱛ ᱨᱮᱜᱮ ᱟᱨᱦᱚᱸ ᱵᱟᱫᱚᱞ ᱜᱤᱧ ᱨᱩᱣᱟᱹᱲ ᱞᱮᱱ ᱜᱮ, ᱛᱟᱦᱮᱸ ᱦᱟᱱᱛᱟᱲᱚᱜ ᱢᱮ᱾ ᱵᱤᱠᱤ: ᱮᱛᱮ ᱵᱟᱹᱵᱩ, ᱛᱮᱦᱮᱧ ᱜᱮᱢ ᱨᱩᱣᱟᱹᱲ ᱟᱠᱟᱱ ᱫᱚ, ᱡᱤᱨᱟᱹᱣ ᱧᱚᱜ ᱞᱮᱱ ᱢᱮ᱾ ᱫᱤᱱᱩ: ᱵᱟᱝ ᱜᱮ, ᱵᱟᱹᱧ ᱞᱟᱸᱜᱟ ᱟᱠᱟᱱ ᱫᱚ, ᱥᱮᱱᱚᱜ ᱜᱤᱭᱟᱹᱧ, ᱢᱮᱭᱟᱝ ᱠᱷᱟᱱ ᱜᱤᱧ ᱨᱩᱣᱟᱹᱲᱟ᱾ ᱵᱤᱠᱤ: ᱦᱳᱭ, ᱮᱱᱠᱷᱟᱱ ᱢᱟ ᱟᱢ ᱜᱮ ᱠᱩᱥᱤᱜ ᱢᱮ᱾ ᱫᱤᱱᱩ: ᱜᱟᱜᱟᱧ ᱟᱹᱜᱩ ᱛᱟᱨᱟᱭᱮᱭᱟ, ᱜᱟᱞᱢᱟᱨᱟᱣ ᱟᱵᱚ, ᱟᱫᱚ ᱚᱸᱰᱮ ᱜᱮᱞᱟᱝ ᱛᱟᱦᱮᱱᱟ᱾ ᱟᱠᱚ ᱦᱚᱸ ᱵᱟᱠᱚ ᱫᱟᱲᱮᱭᱟᱜ ᱠᱟᱱᱟ, ᱡᱟᱹᱯᱤᱫ ᱠᱮᱜᱼᱟᱭ᱾ ᱟᱫᱚ ᱵᱮᱨᱮᱫ ᱠᱟᱛᱮ ᱰᱤᱵᱨᱤ ᱤᱬᱤᱡ ᱠᱮᱜᱼᱟ ᱟᱨᱮ ᱜᱤᱛᱤᱡ ᱮᱱᱟ᱾ ᱤᱱᱤᱣᱤᱨ ᱛᱮᱭ ᱤᱣᱤᱨᱚᱜ ᱠᱟᱱᱟ᱾ ᱥᱟᱺᱜᱤᱧ ᱨᱮ ᱛᱩᱢᱫᱟᱜ ᱴᱟᱢᱟᱠ ᱥᱟᱰᱮ ᱠᱟᱱᱟ ᱟᱨ ᱥᱮᱛᱟ ᱠᱚ ᱵᱷᱩᱜ ᱮᱫᱟ᱾ ᱢᱤᱫ ᱰᱚᱸᱰᱮᱠ ᱠᱷᱟᱱ ᱫᱤᱱᱩ ᱦᱚᱸᱭ ᱡᱟᱹᱯᱤᱫ ᱠᱮᱜᱼᱟ᱾ ᱟᱡᱟᱜ ᱛᱤ ᱠᱷᱚᱱ ᱤᱱᱤᱣᱤᱨ ᱦᱚᱸ ᱧᱩᱨ ᱮᱱᱟ᱾ ᱫᱩᱜᱤ ᱠᱚᱲᱟ ᱞᱮᱠᱟ ᱥᱟᱡᱟᱣ ᱟᱛᱮ ᱰᱷᱟᱞ ᱟᱨ ᱛᱟᱨᱣᱟᱲᱮ ᱥᱟᱵ ᱠᱟᱛᱮ ᱵᱟᱹᱭ ᱵᱟᱹᱭ ᱛᱮ ᱦᱮᱡ ᱮᱱᱟ᱾ ᱯᱤᱸᱰᱟᱹ ᱨᱮᱭ ᱫᱩᱲᱩᱵ ᱮᱱᱟ᱾ ᱢᱚᱴᱟ ᱜᱮ ᱥᱟᱦᱮᱫ ᱵᱟᱲᱟ ᱟᱛᱮ ᱰᱷᱟᱞ ᱛᱟᱨᱣᱟᱲᱮ ᱠᱚ ᱯᱤᱸᱰᱟᱹ ᱨᱮᱭ ᱫᱚᱦᱚ ᱠᱮᱜᱼᱟ᱾ ᱫᱟᱹᱦᱲᱤ ᱚᱪᱚᱜ ᱮᱱᱟ᱾ ᱟᱫᱚ ᱫᱤᱱᱩ ᱴᱷᱮᱱ ᱥᱮᱱ ᱠᱟᱛᱮ ᱫᱤᱱᱩ ᱩᱭᱩᱝ ᱩᱨᱩᱢ ᱠᱟᱛᱮ ᱟᱨ ᱰᱷᱟᱠᱟ ᱧᱚᱜ ᱠᱟᱛᱮ, "ᱮ ᱡᱤᱛᱟᱹ!" ᱫᱤᱱᱩ ᱵᱮᱸᱜᱮᱫ ᱜᱚᱫ ᱠᱟᱛᱮ, "ᱚᱠᱚᱭ?" ᱫᱩᱜᱤ: "ᱤᱧ ᱜᱮ᱾" ᱫᱤᱱᱩ ᱟᱫᱚ ᱵᱮᱨᱮᱫ ᱛᱩᱞᱩᱡ, "ᱚᱠᱚᱭ? ᱵᱟᱹᱧ ᱩᱨᱩᱢᱮᱫ ᱢᱮᱭᱟ?" ᱟᱫᱚᱭ ᱫᱩᱲᱩᱵ ᱥᱚᱡᱷᱮᱜ ᱠᱟᱱᱟ᱾ ᱫᱩᱜᱤ: "ᱤᱧ ᱜᱮ ᱡᱤᱛᱟᱹ᱾" ᱫᱤᱱᱩ ᱯᱟᱱᱛᱮ ᱨᱮ ᱫᱩᱲᱩᱵ ᱜᱚᱫ ᱠᱟᱛᱮ ᱡᱚᱡᱚᱢ ᱛᱤᱛᱮ ᱫᱤᱱᱩ ᱦᱟᱹᱲᱩᱵ ᱮ ᱛᱩᱞᱩᱡ ᱟᱢᱤᱡ ᱫᱩᱜᱤ ᱜᱮ᱾ ᱫᱤᱱᱩ: ᱦᱮᱸ ᱫᱩᱜᱤ ᱢᱟᱹᱭ᱾ ᱟᱫᱚ ᱞᱮᱸᱜᱟ ᱛᱤᱛᱮ ᱦᱚᱲᱢᱚ, ᱡᱚᱡᱚᱢ ᱛᱤᱛᱮ ᱵᱚᱦᱚᱜ ᱠᱚ ᱪᱟᱯᱚ ᱟᱹᱪᱩᱨ ᱛᱩᱞᱩᱡ, ᱟᱢ ᱠᱟᱱᱟᱢ, ᱟᱢ ᱠᱟᱱᱟᱢ᱾ ᱪᱮᱫ ᱨᱮᱭᱟᱜ ᱱᱩᱱᱟᱹᱜ ᱧᱤᱫᱟᱹ ᱫᱚᱢ ᱦᱤᱡᱩᱜ ᱠᱟᱱᱟ? ᱪᱮ ᱚᱠᱚᱭᱮᱢ ᱟᱹᱜᱩ ᱫᱟᱨᱟ ᱟᱠᱟᱫᱮᱭᱟ? ᱫᱩᱜᱤ: ᱞᱟᱹᱭ ᱟᱹᱢᱟᱹᱧ ᱦᱟᱯᱮ, ᱦᱟᱹᱲᱩᱵ ᱧᱚᱜᱤᱧ ᱢᱮ, ᱫᱩᱠᱩᱫ ᱵᱟᱝ ᱪᱟᱵᱟ ᱟᱠᱟᱱ ᱛᱤᱧᱟ᱾ ᱟᱫᱚ ᱫᱤᱱᱩ ᱴᱷᱮᱱ ᱚᱱᱠᱟ ᱜᱮᱭ ᱦᱟᱹᱲᱩᱵ ᱟᱠᱟᱱᱟ᱾ ᱫᱤᱱᱩ ᱫᱩᱜᱤ ᱦᱟᱹᱲᱩᱵ ᱩᱨᱤᱡ ᱟᱛᱮ, ᱳᱦ ᱪᱚᱜ, ᱪᱮᱫ ᱨᱮᱭᱟᱜ ᱮᱱᱛᱮ ᱱᱩᱱᱟᱹᱜ ᱧᱤᱫᱟᱹ ᱫᱚᱢ ᱦᱤᱡᱩᱜ ᱠᱟᱱᱟ? ᱚᱭᱚᱲᱦᱮᱫ ᱜᱤᱧ ᱟᱴᱠᱟᱨ ᱠᱮᱜᱼᱟ᱾ ᱪᱮ ᱚᱠᱚᱭᱮᱢ ᱟᱹᱜᱩ ᱫᱟᱨᱟ ᱟᱠᱟᱫᱮᱭᱟ? ᱫᱩᱜᱤ: ᱵᱟᱝ ᱜᱮ᱾ ᱫᱤᱱᱩ: ᱟᱫᱚ ᱪᱮᱫ ᱨᱮᱭᱟᱜ ᱮᱢ ᱦᱤᱡᱩᱜ ᱠᱟᱱᱟ? ᱫᱩᱜᱤ: ᱞᱟᱹᱭ ᱟᱹᱢᱟᱹᱧ᱾ ᱟᱭᱳ ᱚᱠᱟᱨᱮ ᱜᱤᱛᱤᱡ ᱟᱠᱟᱱᱟ? ᱫᱤᱱᱩ: ᱩᱱᱤ ᱰᱷᱤᱝᱠᱤ ᱢᱮᱞᱟ ᱨᱮ᱾ ᱫᱩᱜᱤ: ᱮᱱᱠᱷᱟᱱ ᱫᱮᱞᱟ, ᱚᱱᱛᱮ ᱨᱤᱧ ᱞᱟᱹᱭ ᱟᱢᱟ᱾ ᱟᱫᱚ ᱠᱤᱱ ᱵᱮᱨᱮᱫ ᱦᱮᱡ ᱧᱚᱜ ᱮᱱᱟ᱾ ᱫᱤᱱᱩ: ᱦᱮᱡ ᱮᱱᱟᱹᱧ ᱢᱮᱱᱛᱮ ᱫᱚ ᱟᱫᱚ ᱪᱮᱫ ᱞᱮᱠᱟᱨᱮᱢ ᱵᱟᱰᱟᱭ ᱠᱮᱜᱼᱟ? ᱫᱩᱜᱤ: ᱫᱟᱹᱭ ᱮ ᱞᱟᱹᱭ ᱟᱹᱫᱤᱧᱟ᱾ ᱫᱤᱱᱩ: ᱦᱮᱸ, ᱟᱫᱚ ᱚᱱᱟ ᱠᱟᱛᱮᱢ ᱦᱮᱡ ᱮᱱᱟ? ᱫᱩᱜᱤ: ᱚᱱᱟ ᱛᱮᱫᱚ ᱵᱟᱝ ᱜᱮ, ᱠᱟᱛᱷᱟ ᱟᱹᱰᱤ ᱵᱟᱝ ᱴᱷᱤᱠ ᱟᱠᱟᱱᱟ᱾ ᱟᱫᱚ ᱢᱮᱫ ᱫᱟᱜ ᱡᱚᱨ ᱟᱛᱮ, ᱟᱹᱛᱩ ᱡᱟᱠ ᱠᱩᱲᱤ ᱠᱚᱲᱟ ᱟᱞᱟᱝᱟᱜ ᱜᱮᱠᱚ ᱚᱠᱛᱟ ᱠᱟᱱᱟ᱾ ᱠᱚᱲᱟ ᱠᱚᱦᱚᱸ ᱟᱨᱦᱚᱸ ᱟᱹᱰᱤ ᱵᱟᱝ ᱴᱷᱤᱠ ᱠᱚ ᱨᱚᱲᱮᱜᱼᱟ᱾ ᱱᱚᱰᱮ ᱫᱚ ᱟᱫᱚ ᱵᱟᱞᱟᱝ ᱛᱟᱦᱮᱱᱟ, ᱛᱮᱦᱮᱧ ᱜᱮᱞᱟᱝ ᱧᱤᱨᱟ᱾ ᱨᱟᱜ ᱟᱛᱮ, ᱮᱱᱛᱮ ᱤᱧ ᱠᱷᱟᱹᱛᱤᱨ ᱛᱮ ᱟᱢ ᱦᱚᱸᱢ ᱵᱟᱹᱲᱤᱡ ᱚᱪᱚᱜ ᱞᱟᱹᱜᱤᱫ᱾ ᱤᱧᱟᱜ ᱡᱤᱣᱤ ᱞᱚᱜ ᱠᱟᱱᱟ᱾ ᱤᱧ ᱫᱚᱠᱚ ᱨᱚᱲ ᱠᱤᱫᱤᱧ, ᱡᱟᱦᱟᱸ ᱠᱤᱫᱤᱧ, ᱚᱱᱟ ᱫᱚᱧ ᱥᱟᱦᱟᱣ ᱫᱟᱨᱟᱢ ᱠᱮᱭᱟ, ᱢᱮᱱᱢᱟ ᱟᱢᱟᱜ ᱵᱟᱹᱲᱤᱡ ᱫᱚ ᱚᱦᱚᱧ ᱧᱮᱞ ᱥᱟᱦᱟᱣ ᱠᱮᱭᱟ᱾ ᱟᱫᱚ ᱢᱮᱫ ᱫᱟᱜ ᱡᱚᱫ ᱟᱛᱮ ᱠᱩᱥᱩᱫᱚᱜ ᱠᱟᱱᱟ᱾ ᱫᱤᱱᱩ ᱡᱤᱞᱤᱧ ᱜᱮ ᱥᱟᱦᱮᱫ ᱠᱟᱛᱮ, ᱫᱤᱞ ᱠᱮᱴᱮᱡ ᱠᱟᱛᱮ, ᱢᱟᱹᱭ, ᱢᱟᱹᱭ, ᱟᱞᱚᱢ ᱨᱟᱜᱟ, ᱱᱚᱣᱟ ᱞᱟᱹᱜᱤᱫ ᱪᱮᱫ ᱦᱚᱸ ᱟᱞᱚᱢ ᱵᱷᱟᱵᱽᱱᱟᱜᱼᱟ᱾ ᱟᱞᱟᱝᱟᱜ ᱦᱚᱨ ᱫᱚ ᱢᱟᱨᱥᱟᱞ ᱜᱮᱭᱟ᱾ ᱯᱮᱲᱟ ᱠᱚᱦᱚᱸ ᱫᱤᱞ ᱠᱚ ᱮᱢ ᱟᱠᱟᱣᱟᱫᱤᱧᱟ, ᱪᱮᱫ ᱦᱚᱸ ᱟᱞᱚᱢ ᱵᱷᱟᱵᱽᱱᱟᱜᱼᱟ᱾ ᱢᱮᱱᱢᱟ ᱩᱱᱠᱩ ᱦᱚᱸ ᱱᱚᱰᱮ ᱛᱟᱦᱮᱱ ᱫᱚ ᱵᱟᱠᱚ ᱢᱮᱱ ᱟᱠᱟᱫᱼᱟ᱾ ᱟᱢ ᱜᱮ ᱪᱮᱫ ᱮᱢ ᱢᱮᱱᱮᱜᱼᱟ? ᱤᱧ ᱫᱚ ᱵᱟᱫᱚᱞ ᱨᱮ ᱛᱟᱦᱮᱱᱤᱧ ᱢᱮᱱᱮᱜᱼᱟ᱾ ᱫᱩᱜᱤ: ᱡᱤᱛᱟᱹ, ᱤᱧ ᱦᱚᱸ ᱚᱱᱠᱟ ᱜᱤᱧ ᱢᱮᱱᱮᱜᱼᱟ᱾ ᱚᱱᱟ ᱛᱮᱜᱮ ᱱᱚᱝᱠᱟ ᱫᱤᱞ ᱠᱟᱛᱮ ᱱᱩᱱ ᱧᱤᱫᱟᱹᱧ ᱦᱮᱡ ᱟᱠᱟᱱᱟ᱾ ᱤᱧ ᱫᱚ ᱟᱫᱚ ᱚᱲᱟᱜ ᱛᱮᱫᱚ ᱵᱟᱹᱧ ᱨᱩᱣᱟᱹᱲᱟ, ᱚᱰᱚᱠ ᱞᱮᱠᱟᱧ ᱚᱰᱚᱠ ᱩᱛᱟᱹᱨ ᱟᱠᱟᱱᱟ᱾ ᱵᱟᱫᱚᱞ ᱛᱮ ᱜᱮᱞᱟᱝ ᱥᱮᱱᱚᱜᱼᱟ, ᱱᱚᱣᱟ ᱥᱩᱨ ᱠᱚᱨᱮ ᱦᱚᱸ ᱵᱟᱞᱟᱝ ᱛᱟᱦᱮᱱᱟ᱾ ᱫᱤᱱᱩ: ᱦᱳᱭ ᱜᱮ, ᱮᱱᱠᱷᱟᱱ ᱟᱢ ᱦᱚᱸᱢ ᱫᱤᱞ ᱟᱠᱟᱫᱼᱟ, ᱥᱮᱱᱚᱜ ᱟᱞᱟᱝ᱾ ᱫᱩᱜᱤ, ᱡᱤᱛᱟᱹ, ᱞᱚᱜᱚᱱᱚᱜ ᱟᱞᱟᱝ ᱮᱱᱫᱚ᱾ ᱱᱤᱭᱟᱹ ᱧᱤᱫᱟᱹ ᱵᱷᱤᱛᱨᱤ ᱨᱮᱜᱮ ᱞᱟᱝ ᱥᱮᱴᱮᱨᱚᱜ ᱢᱟ, ᱪᱤᱞᱤ ᱦᱚᱸ ᱟᱞᱚ ᱠᱚ ᱛᱷᱤᱛ ᱠᱮᱞᱟᱝ ᱢᱟ᱾ ᱫᱤᱱᱩ, ᱦᱳᱭ, ᱞᱚᱜᱚᱱᱚᱜ ᱟᱞᱟᱝ᱾ ᱥᱮᱨᱢᱟ ᱥᱮᱫ ᱠᱚᱭᱚᱜ ᱠᱟᱛᱮ, ᱟᱹᱣᱨᱤ ᱛᱟᱞᱟᱝ ᱧᱤᱫᱟᱹᱜᱼᱟ, ᱟᱹᱰᱤ ᱥᱟᱺᱜᱤᱧ ᱜᱮ ᱱᱟᱦᱟᱜ ᱞᱟᱝ ᱥᱮᱱ ᱜᱚᱫᱚᱜᱼᱟ᱾ ᱫᱩᱜᱤ, ᱟᱫᱚ ᱵᱟᱫᱚᱞ ᱫᱚ ᱛᱤᱱ ᱡᱚᱦᱚᱜ ᱞᱟᱝ ᱥᱮᱴᱮᱨᱟ? ᱫᱤᱱᱩ, ᱥᱮᱛᱟᱜᱚᱜ ᱛᱮᱫᱚ ᱞᱟᱝ ᱥᱮᱴᱮᱨᱚᱜᱼᱟ᱾ ᱫᱩᱜᱤ, ᱮᱱᱫᱚ ᱢᱟ ᱥᱟᱯᱲᱟᱜ ᱢᱮ, ᱟᱹᱰᱤ ᱫᱚ ᱵᱟᱞᱟᱝ ᱯᱚᱞᱚᱢᱚᱜᱼᱟ᱾ ᱫᱤᱱᱩ, ᱯᱟᱥᱮ ᱦᱤᱡᱩᱜ ᱠᱚ ᱛᱷᱤᱛ ᱞᱮᱫ ᱢᱮᱭᱟ? ᱫᱩᱜᱤ, ᱵᱟᱝᱟ ᱯᱟᱞᱮᱱ, ᱮᱱᱮᱡ ᱠᱟᱱ ᱫᱚᱠᱚ, ᱟᱨ ᱚᱱᱟ ᱧᱩᱛᱩᱢ ᱛᱮᱜᱤᱧ ᱚᱰᱚᱠ ᱟᱠᱟᱱ ᱫᱚ᱾ ᱫᱤᱱᱩ, ᱦᱮᱸ, ᱮᱱᱫᱚ ᱦᱟᱯᱮ ᱫᱩᱲᱩᱵ ᱧᱚᱜᱚᱜ ᱢᱮ᱾ ᱟᱫᱚᱭ ᱥᱮᱱ ᱮᱱᱟ᱾ ᱫᱩᱜᱤ ᱯᱟᱨᱠᱚᱢ ᱛᱮ ᱥᱮᱱ ᱠᱟᱛᱮ ᱫᱩᱲᱩᱵ ᱧᱚᱜ ᱠᱟᱛᱮ ᱟᱨᱦᱚᱸ ᱵᱮᱨᱮᱫ ᱨᱩᱣᱟᱹᱲ ᱠᱟᱛᱮ ᱫᱷᱩᱛᱤ ᱯᱟᱹᱪᱷᱞᱟᱹ ᱵᱷᱩᱲᱩᱡ ᱠᱟᱛᱮᱭ ᱵᱟᱸᱫᱮ ᱟᱹᱨᱩᱜ ᱠᱟᱱᱟ᱾ ᱫᱤᱱᱩ ᱦᱮᱡ ᱠᱟᱛᱮ, ᱵᱟᱝ ᱜᱮ, ᱚᱱᱠᱟ ᱜᱮᱢ ᱴᱷᱤᱠ ᱟᱠᱟᱱᱟ᱾ ᱫᱩᱜᱤ ᱫᱷᱩᱛᱤ ᱟᱹᱨᱩᱭᱮᱱᱟ᱾ ᱫᱮᱞᱟ, ᱨᱟᱱᱤᱧ ᱛᱚᱞᱟᱢ ᱠᱟᱱᱟ᱾ ᱥᱤᱫᱽ ᱜᱩᱨᱩᱭ ᱮᱢ ᱟᱠᱟᱣᱟᱫᱤᱧᱟ᱾ ᱢᱩᱦᱤᱱ ᱪᱮ ᱵᱷᱤᱜᱤᱱ ᱪᱮᱫ ᱦᱚᱸ ᱵᱟᱭ ᱧᱟᱢ ᱞᱟᱝᱟ᱾ ᱫᱩᱜᱤ ᱫᱚ ᱟᱫᱚ ᱚᱛ ᱨᱮᱭ ᱫᱩᱲᱩᱵ ᱮᱱᱟ᱾ ᱟᱫᱚ ᱢᱟᱞᱟ ᱨᱮ ᱨᱟᱱᱮ ᱛᱚᱞ ᱟᱫᱮ ᱛᱮ, ᱱᱚᱣᱟ ᱞᱟᱹᱜᱤᱫ ᱢᱤᱫ ᱡᱚᱲ ᱢᱚᱦᱚᱨ ᱟᱨ ᱢᱤᱫ ᱡᱚᱲ ᱢᱮᱨᱚᱢᱤᱧ ᱜᱚᱜ ᱟᱠᱟᱣᱟᱫᱮᱭᱟ᱾ ᱫᱩᱜᱤ, ᱵᱷᱟᱹᱜᱤ ᱟᱠᱟᱣᱟᱫᱮᱭᱟᱢ᱾ ᱵᱮᱨᱮᱫ ᱠᱟᱛᱮ, ᱚᱲᱟᱜ ᱨᱮᱦᱚᱸ ᱞᱟᱝ ᱜᱚᱰ ᱚᱴᱚ ᱠᱟᱜᱼᱟ᱾ ᱫᱤᱱᱩ, ᱦᱳᱭ, ᱮᱱᱠᱷᱟᱱ ᱫᱮᱞᱟᱝ᱾ ᱟᱫᱚ ᱠᱤᱱ ᱵᱚᱞᱚᱭᱮᱱᱟ, ᱵᱟᱹᱠᱤᱱ ᱧᱮᱞ ᱞᱮᱱᱟ᱾ ᱵᱤᱠᱤ ᱵᱟᱹᱭ ᱵᱟᱹᱭ ᱛᱮ ᱦᱮᱡ ᱠᱟᱛᱮ ᱫᱤᱱᱩ ᱛᱤᱠᱤᱱᱮ ᱟᱛᱮᱱ ᱠᱮᱫ ᱠᱤᱱᱟ ᱟᱨ ᱨᱟᱹᱥᱠᱟᱹ ᱥᱮᱞᱮᱫ ᱠᱩᱸᱫᱤᱡ ᱞᱮᱠᱟ ᱛᱤ ᱠᱚ ᱞᱚᱠᱟ ᱵᱟᱲᱟ ᱠᱟᱛᱮ ᱟᱨᱦᱚᱸᱭ ᱥᱮᱱ ᱨᱩᱣᱟᱹᱲ ᱮᱱᱟ᱾ ᱚᱲᱟᱜ ᱵᱷᱤᱛᱨᱤ ᱨᱮ ᱫᱤᱱᱩ ᱫᱚ ᱟᱜ ᱥᱟᱨ ᱟᱨ ᱰᱷᱟᱞ ᱛᱟᱨᱣᱟᱲᱮ ᱠᱚᱭ ᱥᱟᱵ ᱠᱮᱜᱼᱟ᱾ ᱟᱫᱚ ᱠᱤᱱ ᱚᱰᱚᱠᱚᱜ ᱠᱟᱱᱟ᱾ ᱫᱤᱱᱩ, ᱟᱢ ᱦᱚᱸ ᱵᱟᱝᱠᱷᱟᱱ ᱛᱟᱵᱞᱟ ᱛᱟᱱᱟᱜ ᱥᱟᱵ ᱠᱟᱜ ᱢᱮ᱾ ᱫᱩᱜᱤ ᱯᱤᱸᱰᱟᱹ ᱨᱮᱭᱟᱜ ᱰᱷᱟᱞ ᱛᱟᱨᱣᱟᱲᱮ ᱦᱟᱞᱟᱝ ᱨᱟᱠᱟᱵ ᱠᱟᱛᱮ, ᱱᱚᱜᱼᱚᱭ ᱤᱧᱟᱜ ᱦᱚᱸ ᱢᱮᱱᱟᱜ ᱜᱮᱭᱟ᱾ ᱫᱤᱱᱩ, ᱦᱮᱸ, ᱵᱷᱟᱹᱜᱤ ᱟᱠᱟᱫ ᱟᱢ, ᱚᱱᱟ ᱛᱮᱜᱮ ᱩᱱ ᱡᱚᱦᱚᱜ ᱫᱚᱢ ᱪᱮᱫ ᱚᱪᱚᱭᱤᱧ ᱠᱟᱱ ᱛᱟᱦᱮᱸ ᱠᱟᱱᱟ᱾ ᱫᱩᱜᱤ, ᱦᱳᱭ, ᱚᱱᱟ ᱛᱮᱜᱮ᱾ ᱟᱫᱚ ᱛᱟᱨᱣᱟᱲᱮ ᱟᱨᱟᱣᱟᱛᱮ, ᱦᱚᱸ ᱫᱮᱞᱟᱝ᱾ ᱫᱤᱱᱩ, ᱧᱩᱛ ᱜᱮ ᱟᱹᱲᱤᱡ ᱮ ᱧᱩᱛ ᱟᱠᱟᱫᱼᱟ, ᱟᱢ ᱜᱮ ᱱᱟᱦᱟᱜ ᱯᱟᱪᱷᱮᱢ ᱦᱟᱨᱠᱮᱛᱚᱜ᱾ ᱫᱩᱜᱤ, ᱵᱟᱝᱜᱮ, ᱪᱟᱸᱫᱚ ᱦᱚᱸ ᱱᱟᱦᱟᱜ ᱤᱱᱟᱹᱜ ᱛᱮᱫᱚ ᱨᱟᱠᱟᱵᱼᱟ᱾ ᱫᱮᱞᱟᱝ ᱟᱫᱚ ᱥᱮᱱᱚᱜ ᱛᱩᱞᱩᱡ᱾ ᱟᱭᱳ ᱢᱟ ᱵᱟᱞᱟᱝ ᱞᱟᱹᱭ ᱚᱴᱚᱣᱟᱭ ᱠᱟᱱ ᱫᱚ᱾ ᱫᱤᱱᱩ, ᱩᱱᱤ ᱫᱚ ᱱᱟᱦᱟᱜ ᱮ ᱵᱟᱰᱟᱭ ᱜᱮᱭᱟ, ᱵᱟᱞᱟᱝ ᱞᱟᱹᱭᱟᱭ ᱨᱮᱦᱚᱸ᱾ ᱟᱫᱚ ᱠᱤᱱ ᱥᱮᱱ ᱫᱟᱱᱟᱝ ᱜᱚᱫ ᱮᱱᱟ᱾ ᱵᱤᱠᱤ ᱚᱰᱚᱠ ᱦᱮᱡ ᱠᱟᱛᱮ, ᱵᱟᱹᱵᱩ, ᱮ ᱵᱟᱹᱵᱩ! ᱫᱤᱱᱩᱭ ᱨᱩᱣᱟᱹᱲ ᱦᱮᱡ ᱮᱱᱟ᱾ ᱩᱱᱤ ᱫᱚ ᱵᱟᱹᱦᱩ ᱜᱮᱪᱚ? ᱫᱤᱱᱩ, ᱦᱳᱭ᱾ ᱵᱤᱠᱤ, ᱟᱫᱚ ᱚᱠᱟ ᱛᱮᱵᱤᱱ ᱥᱮᱱᱚᱜ ᱠᱟᱱᱟ? ᱫᱤᱱᱩ, ᱵᱟᱫᱚᱞ ᱞᱤᱧ ᱥᱮᱱᱚᱜᱼᱟ᱾ ᱱᱤᱛ ᱫᱚ ᱱᱟᱦᱟᱜ ᱱᱚᱣᱟ ᱠᱚᱨᱮ ᱜᱮᱞᱤᱧ ᱛᱟᱦᱮᱱᱟ᱾ ᱤᱱᱟᱹᱜ ᱛᱮᱜᱮ ᱫᱩᱜᱤ ᱫᱚ ᱴᱩᱴᱩᱨᱤ ᱟᱛᱮ ᱵᱩᱰᱷᱤᱭ ᱜᱚᱲ ᱟᱫᱮᱭᱟ ᱟᱨᱮ ᱥᱟᱦᱟᱭᱮᱱᱟ᱾ ᱫᱤᱱᱩ ᱦᱚᱸ ᱟᱫᱚ ᱟᱡ ᱟᱭᱳᱭ ᱜᱚᱲ ᱟᱫᱮᱭᱟ᱾ ᱵᱤᱠᱤ, ᱦᱳᱭ ᱢᱟ ᱥᱮᱱᱚᱜ ᱵᱤᱱ᱾ ᱫᱤᱱᱩ, ᱦᱳᱭ᱾ ᱟᱫᱚ ᱠᱤᱱ ᱥᱮᱱ ᱮᱱᱟ᱾ ᱵᱤᱠᱤ ᱨᱟᱹᱥᱠᱟᱹᱛᱮ, ᱵᱷᱟᱹᱜᱤ ᱠᱮᱫᱮᱭᱟᱭ, ᱟᱹᱜᱩ ᱠᱮᱫᱮᱭᱟᱭ, ᱟᱹᱜᱩ ᱠᱮᱫᱮᱭᱟᱭ, ᱵᱷᱟᱹᱜᱤ ᱠᱮᱫᱮᱭᱟᱭ᱾ ᱟᱫᱚᱭ ᱚᱠᱚᱭ ᱠᱩᱲᱤ ᱠᱟᱱ ᱪᱚ ᱤᱧ ᱦᱚᱸ ᱤᱧᱮ ᱩᱭᱦᱟᱹᱨ ᱜᱚᱫ ᱠᱤᱫᱤᱧᱟ᱾ ᱟᱫᱚ ᱞᱩᱦᱩᱠ ᱟᱛᱮ ᱛᱤ ᱠᱚ ᱞᱚᱠᱟ ᱟᱛᱮ, ᱟᱹᱜᱩ ᱠᱮᱫᱮᱭᱟᱭ, ᱵᱷᱟᱹᱜᱤ ᱠᱮᱫᱮᱭᱟᱭ, ᱦᱟᱹᱞᱞᱟᱹ ᱨᱟᱹᱥᱠᱟᱹ ᱦᱟᱹᱞᱞᱟᱹ᱾ ᱦᱟᱹᱭᱟᱹᱜ ᱠᱟᱱ ᱛᱟᱦᱮᱸ ᱠᱟᱹᱱᱟᱹᱧ, ᱟᱹᱜᱩ ᱠᱮᱫᱮᱭᱟᱭ, ᱵᱷᱟᱹᱜᱤ ᱠᱮᱫᱮᱭᱟᱭ, ᱦᱟᱹᱞᱞᱟᱹ ᱨᱟᱹᱥᱠᱟᱹ ᱦᱟᱹᱞᱞᱟᱹ᱾ ᱵᱟᱹᱦᱩ ᱞᱮᱠᱟᱱ ᱵᱟᱹᱦᱩ ᱜᱮ, ᱨᱚᱲ ᱠᱚ ᱛᱟᱭ, ᱟᱲᱟᱝ ᱠᱚ ᱛᱟᱭ, ᱫᱩᱜᱤ ᱢᱟᱹᱭ ᱞᱮᱠᱟᱜᱮ, ᱫᱩᱜᱤ ᱢᱟᱹᱭ ᱞᱮᱠᱟᱜᱮ, ᱫᱩᱜᱤ ᱢᱟᱹᱭ ᱞᱮᱠᱟᱜᱮ᱾ ᱮ ᱦᱟᱲᱟᱢ, ᱢᱟ ᱟᱢ ᱦᱚᱸ ᱧᱮᱞ ᱡᱚᱝ ᱢᱮ, ᱫᱚᱱ ᱡᱚᱝ ᱢᱮ, ᱵᱟᱹᱦᱩ ᱞᱮᱠᱟᱱ ᱵᱟᱹᱦᱩ ᱜᱮ, ᱨᱚᱲ ᱠᱚ ᱛᱟᱭ, ᱟᱲᱟᱝ ᱠᱚ ᱛᱟᱭ, ᱫᱩᱜᱤ ᱢᱟᱹᱭ ᱞᱮᱠᱟᱜᱮ, ᱫᱩᱜᱤ ᱢᱟᱹᱭ ᱞᱮᱠᱟᱜᱮ, ᱫᱩᱜᱤ ᱢᱟᱹᱭ ᱞᱮᱠᱟᱜᱮ᱾ ᱱᱚᱰᱮ ᱜᱮ ᱱᱚᱣᱟ 24 ᱡᱚᱠᱷᱮᱡ ᱫᱚ ᱪᱟᱵᱟᱭᱮᱱᱟ᱾ ᱱᱤᱭᱟᱹ ᱛᱟᱭᱚᱢ 25 ᱡᱚᱠᱷᱮᱡ ᱦᱚᱸᱵᱚᱱ ᱧᱮᱞᱟ, ᱚᱱᱟ ᱫᱚ ᱫᱟᱨᱟᱭ ᱛᱮᱱᱟᱜ ᱵᱷᱤᱰᱤᱭᱳ ᱨᱮ᱾ ᱡᱟᱦᱟᱸᱭ ᱠᱚ ᱵᱷᱤᱰᱤᱭᱳ ᱯᱮ ᱧᱮᱞᱮᱫ ᱛᱟᱵᱚᱱᱟ ᱟᱨ ᱥᱟᱛᱟᱢ ᱞᱮᱠᱟᱛᱮ ᱞᱟᱹᱠᱛᱤ ᱯᱮ ᱟᱹᱭᱠᱟᱹᱣᱮᱫᱼᱟ, ᱩᱱᱠᱩ ᱠᱚᱫᱚ ᱱᱤᱡᱮ ᱧᱮᱞ ᱥᱟᱶᱛᱮ ᱱᱚᱣᱟ ᱵᱷᱤᱰᱤᱭᱳ ᱠᱚ ᱥᱮᱭᱟᱨ ᱠᱟᱜ ᱛᱟᱵᱚᱱ ᱯᱮ ᱮᱴᱟᱜ ᱯᱟᱹᱴᱷᱩᱣᱟᱹ ᱠᱚ ᱴᱷᱮᱱ, ᱮᱱᱠᱷᱟᱱ ᱩᱱᱠᱩ ᱠᱚᱦᱚᱸ ᱜᱚᱲᱚ ᱠᱚ ᱧᱟᱢᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾